ᱥᱟᱱᱛᱟᱞᱤ NET SET, WB SSC, WB TET, B TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ, ᱚᱸᱰᱮ ᱡᱟᱦᱟᱸ ᱵᱚᱱ ᱧᱮᱞ ᱧᱟᱢ ᱮᱫᱟ ᱡᱮ 61 ᱠᱷᱚᱱᱟᱜ ᱛᱮᱦᱮᱧ ᱫᱚ 2023 ᱨᱮᱱᱟᱜ ᱡᱟᱦᱟᱸ ᱥᱮᱴ ᱠᱚᱥᱪᱮᱱ ᱯᱮᱯᱟᱨ, ᱚᱱᱟ ᱵᱚᱱ ᱡᱟᱦᱟᱸ ᱵᱚᱱ ᱮᱱᱟᱞᱤᱥᱤᱥ ᱮᱫᱟ, ᱛᱮᱦᱮᱧ ᱫᱚ 61 ᱠᱷᱚᱱᱟᱜ ᱵᱚᱱ ᱧᱮᱞᱟ ᱮᱵᱚᱝ ᱵᱚᱱ ᱜᱟᱞᱢᱟᱨᱟᱣᱟ, ᱦᱮᱸ ᱥᱮ᱾ ᱪᱚᱞᱚ ᱛᱚᱵᱮ 61 ᱨᱮ ᱪᱮᱫ ᱢᱮᱱᱟᱜ ᱟᱠᱟᱫᱟ ᱡᱮ ᱚᱠᱟᱴᱟᱜ ᱯᱟᱛᱷᱟᱢ ᱫᱚ ᱪᱟᱸᱫᱚᱠᱤᱭᱟᱹ ᱯᱟᱛᱷᱟᱢ ᱠᱟᱱᱟ? ᱚᱠᱟᱴᱟᱜ ᱯᱟᱛᱷᱟᱢ ᱫᱚ ᱪᱟᱸᱫᱚᱠᱤᱭᱟᱹ ᱯᱟᱛᱷᱟᱢ ᱠᱟᱱᱟ? ᱯᱚᱴᱚᱢᱠᱤᱭᱟᱹ ᱯᱟᱛᱷᱟᱢ, ᱵᱤᱨ ᱟᱲᱟᱝ ᱯᱟᱛᱷᱟᱢ, ᱢᱚᱞᱚ ᱤᱯᱤᱞ ᱯᱟᱛᱷᱟᱢ ᱟᱨ ᱡᱩᱜᱽ ᱠᱷᱚᱱ ᱡᱩᱜᱽ ᱯᱟᱛᱷᱟᱢ᱾ 61 ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱚᱯᱥᱮᱱ ᱦᱩᱭᱩᱜ ᱠᱟᱫᱟ, ᱚᱱᱟᱴᱟᱜ ᱫᱚ ᱦᱩᱭᱩᱜ ᱠᱟᱱᱟ ᱡᱮ ᱪᱟᱸᱫᱚᱠᱤᱭᱟᱹ ᱯᱟᱛᱷᱟᱢ ᱞᱮᱠᱟ ᱫᱚ ᱱᱚᱣᱟ ᱫᱚ ᱦᱩᱭᱩᱜ ᱠᱟᱱᱟ ᱱᱚᱣᱟ ᱠᱚ ᱢᱩᱫᱽᱨᱮ ᱚᱯᱥᱮᱱ ᱰᱤ ᱨᱮᱱᱟᱜ ᱦᱩᱭᱩᱜ ᱠᱟᱱᱟ ᱥᱚᱦᱤ ᱚᱯᱥᱮᱱ ᱥᱮ ᱥᱚᱦᱤ ᱞᱟᱹᱱᱟᱹᱭ ᱦᱩᱭᱩᱜᱼᱟ᱾ ᱤᱱᱟᱹ ᱯᱚᱨᱮ ᱫᱚᱥᱟᱨ ᱨᱮ ᱡᱟᱦᱟᱸ ᱢᱮᱱᱟᱜ ᱟᱠᱟᱫᱟ 62 ᱱᱟᱢᱵᱟᱨ ᱠᱩᱠᱞᱤ, ᱥᱟᱱᱛᱟᱲᱤ ᱥᱟᱶᱦᱮᱫ ᱨᱮᱭᱟᱜ ᱯᱟᱹᱦᱤᱞ ᱩᱛᱟᱹᱨ ᱥᱚᱨᱠᱟᱨᱤ ᱯᱟᱛᱷᱟᱢ ᱫᱚ ᱚᱠᱟ ᱠᱟᱱᱟ? ᱚᱯᱥᱮᱱ ᱮ ᱨᱮ ᱜᱟᱞᱢᱟᱨᱟᱣ, ᱵᱤ ᱨᱮ ᱯᱚᱥᱪᱤᱢ ᱵᱟᱝᱞᱟ, ᱥᱤ ᱨᱮ ᱦᱚᱲ ᱥᱚᱝᱵᱟᱫ, ᱰᱤ ᱨᱮ ᱫᱤᱥᱟᱹ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱠᱟᱴᱟᱜ? ᱱᱚᱣᱟ ᱨᱮᱱᱟᱜ ᱥᱚᱦᱤ ᱚᱯᱥᱮᱱ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱦᱚᱲ ᱥᱚᱝᱵᱟᱫ᱾ ᱱᱚᱣᱟ ᱥᱟᱱᱛᱟᱲ ᱥᱟᱶᱦᱮᱫ ᱨᱮᱱᱟᱜ ᱯᱟᱹᱦᱤᱞ ᱩᱛᱟᱹᱨ ᱥᱚᱨᱠᱟᱨᱤ ᱯᱟᱛᱷᱟᱢ ᱫᱚ ᱠᱟᱱᱟ᱾ ᱟᱞᱚᱢ ᱡᱚᱠᱟ, ᱥᱟᱰᱮ ᱦᱚᱪᱚᱜ ᱢᱮ᱾ ᱤᱧ ᱡᱚᱠᱟ ᱫᱚ, ᱪᱟᱞᱟᱜ ᱢᱮ ᱵᱟᱭᱨᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ 63 ᱱᱟᱢᱵᱟᱨ ᱠᱩᱠᱞᱤ, 63 ᱱᱟᱢᱵᱟᱨ ᱠᱩᱠᱞᱤ ᱨᱮ ᱪᱮᱫ ᱵᱚᱱ ᱧᱮᱞ ᱮᱫᱟ ᱡᱮ ᱚᱠᱟᱴᱟᱜ ᱯᱟᱛᱷᱟᱢ ᱫᱚ ᱛᱩᱨᱩᱭ ᱪᱟᱸᱫᱳᱠᱤᱭᱟᱹ ᱞᱮᱠᱟᱛᱮ ᱯᱳᱭᱞᱳ ᱯᱟᱨᱥᱟᱞ ᱮᱦᱚᱵ ᱞᱮᱱᱟ? ᱱᱚᱰᱮ ᱟᱹᱭᱩᱨᱤᱡ, ᱥᱟᱶᱟᱨ, ᱥᱚᱢᱟᱡᱽᱵᱟᱱᱤ, ᱮᱵᱷᱮᱱ᱾ ᱱᱚᱣᱟ ᱠᱚ ᱢᱩᱫᱽᱨᱮ ᱚᱠᱟᱴᱟᱜ ᱯᱟᱛᱷᱟᱢ ᱫᱚ ᱛᱩᱨᱩᱭ ᱪᱟᱸᱫᱳᱠᱤᱭᱟᱹ ᱞᱮᱠᱟᱛᱮ? ᱟᱹᱭᱩᱨᱤᱡ ᱢᱮᱱᱟᱜ ᱟᱠᱟᱫᱟ, ᱥᱟᱶᱟᱨ ᱢᱮᱱᱟᱜ ᱟᱠᱟᱫᱟ, ᱥᱚᱢᱟᱡᱽᱵᱟᱱᱤ ᱢᱮᱱᱟᱜ ᱟᱠᱟᱫᱟ ᱟᱨ ᱮᱵᱷᱮᱱ᱾ ᱱᱚᱣᱟ ᱠᱚ ᱢᱩᱫᱽᱨᱮ ᱚᱠᱟᱴᱟᱜ ᱫᱚ ᱛᱩᱨᱩᱭ ᱪᱟᱸᱫᱳᱠᱤᱭᱟᱹ ᱯᱟᱛᱷᱟᱢ ᱠᱟᱱᱟ? Option number ᱱᱚᱣᱟ ᱨᱮᱱᱟᱜ ᱥᱚᱦᱤ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱦᱮᱸ ᱥᱮ, ᱥᱟᱶᱟᱨ᱾ ᱥᱟᱶᱟᱨ ᱯᱟᱛᱷᱟᱢ ᱫᱚ ᱦᱩᱭᱩᱜ ᱠᱟᱱᱟ 6 ᱪᱟᱸᱫᱳᱠᱤᱭᱟᱹ ᱞᱮᱠᱟᱛᱮ ᱯᱟᱨᱥᱟᱞ ᱮᱛᱚᱦᱚᱵ ᱞᱮᱱᱟ᱾ ᱚᱯᱥᱮᱱ ᱱᱟᱢᱵᱟᱨ ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨ ᱠᱩᱠᱞᱤ ᱵᱚᱱ ᱧᱮᱞ ᱧᱟᱢ ᱮᱫᱟ ᱡᱮ ᱨᱮᱵᱷᱟᱨᱮᱱᱰ ᱮᱞ ᱳ ᱥᱠᱨᱮᱯᱨᱩᱴ ᱫᱚ ᱚᱠᱟ ᱪᱟᱨᱪ ᱨᱮᱱ ᱢᱤᱥᱚᱱᱟᱨᱤ ᱛᱟᱦᱮᱸ ᱠᱟᱱᱟ? ᱨᱮᱵᱷᱟᱨᱮᱱᱰ ᱮᱞ ᱳ ᱥᱠᱨᱮᱯᱨᱩᱴ ᱫᱚ ᱚᱠᱟ ᱪᱟᱨᱪ ᱨᱮᱱ ᱢᱤᱥᱚᱱᱟᱨᱤ ᱛᱟᱦᱮᱸ ᱠᱟᱱᱟᱭ? ᱚᱯᱥᱮᱱ ᱮ ᱢᱮᱱᱟᱜ ᱟᱠᱟᱫᱟ ᱟᱢᱮᱨᱤᱠᱟ ᱵᱮᱯᱴᱤᱥᱴ ᱯᱷᱚᱨᱮᱱ ᱢᱤᱥᱚᱱ, ᱰᱤ ᱨᱮ ᱢᱮᱱᱟᱜ ᱠᱟᱱᱟ ᱢᱮᱛᱷᱳᱰᱤᱥᱴ ᱢᱤᱥᱚᱱ ᱥᱳᱥᱟᱭᱴᱤ, ᱥᱤ ᱨᱮ ᱢᱮᱱᱟᱜ ᱟᱠᱟᱫᱟ ᱱᱚᱨᱫᱟᱨᱱ ᱤᱵᱷᱮᱱᱡᱮᱞᱤᱠᱮᱞ ᱞᱩᱛᱷᱟᱨᱟᱱ ᱪᱟᱨᱪ, ᱟᱨ ᱰᱤ ᱨᱮ ᱢᱮᱱᱟᱜ ᱟᱠᱟᱫᱟ ᱨᱳᱢᱟᱱ ᱠᱮᱛᱷᱳᱞᱤᱠ ᱢᱤᱥᱚᱱ᱾ ᱱᱚᱣᱟ ᱠᱚ ᱯᱩᱱᱭᱟ ᱢᱤᱥᱚᱱ ᱠᱚ ᱢᱩᱫᱽᱨᱮ ᱚᱠᱟᱴᱟᱜ ᱢᱤᱥᱚᱱ ᱨᱮᱱ ᱢᱤᱥᱚᱱᱟᱨᱤ ᱛᱟᱦᱮᱸ ᱠᱟᱱᱟᱭ? 64 ᱱᱟᱢᱵᱟᱨ ᱠᱩᱠᱞᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱦᱩᱭᱩᱜᱼᱟ, ᱡᱮ ᱱᱚᱨᱫᱟᱨᱱ ᱤᱵᱷᱮᱱᱡᱮᱞᱤᱠᱮᱞ ᱞᱩᱛᱷᱟᱨᱟᱱ ᱪᱟᱨᱪ ᱨᱤᱱᱤᱡ ᱢᱤᱥᱚᱱᱟᱨᱤ ᱛᱟᱦᱮᱸ ᱠᱟᱱᱟᱭ ᱮᱞ ᱳ ᱥᱠᱨᱮᱯᱨᱩᱴ ᱥᱟᱦᱮᱵᱽ ᱫᱚ᱾ ᱚᱯᱥᱮᱱ ᱱᱟᱢᱵᱟᱨ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 65 ᱨᱮ, 65 ᱨᱮ ᱪᱮᱫ ᱢᱮᱱᱟᱜ ᱟᱠᱟᱫᱟ? ᱫᱷᱚᱱᱚᱯᱚᱫ ᱨᱟᱭ ᱥᱨᱤᱵᱟᱥᱛᱚᱵ ᱫᱚ ᱚᱠᱚᱭ ᱚᱱᱚᱞᱤᱭᱟᱹ ᱟᱜ ᱧᱩᱛᱩᱢ ᱠᱟᱱᱟ? ᱡᱚᱭᱥᱚᱝᱠᱚᱨ ᱯᱨᱚᱥᱟᱫᱽ, ᱯᱨᱮᱢᱪᱟᱸᱫᱽ, ᱨᱟᱢᱫᱷᱟᱨᱤ ᱥᱤᱝᱦᱚ ᱫᱤᱱᱟᱠᱚᱨ ᱟᱨ ᱢᱚᱦᱟᱫᱮᱵᱤ ᱵᱚᱨᱢᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱯᱨᱮᱢᱪᱟᱸᱫᱽ, ᱫᱷᱚᱱᱚᱯᱚᱫ ᱨᱟᱭ᱾ ᱱᱚᱣᱟ ᱫᱚ ᱯᱨᱮᱢᱪᱟᱸᱫᱽ ᱟᱜ ᱚᱱᱚᱞᱤᱭᱟᱹ ᱟᱜ ᱧᱩᱛᱩᱢ ᱠᱟᱱᱟ᱾ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨ ᱠᱩᱠᱞᱤ ᱱᱟᱢᱵᱟᱨ ᱵᱚᱱ ᱧᱮᱞᱟ 66 ᱨᱮ, ᱡᱮ ᱞᱤᱝᱜᱩᱭᱤᱥᱴᱤᱠ ᱥᱟᱨᱵᱷᱮ ᱚᱯᱷ ᱤᱱᱰᱤᱭᱟ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱟᱠᱟᱱᱟ? ᱦᱮᱸ ᱥᱮ, ᱱᱚᱰᱮᱱᱟᱜ 1899, 1873, 1868 ᱟᱨ 1889᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱦᱩᱭᱩᱜ ᱠᱟᱱᱟ ᱥᱚᱴᱷᱤᱠ ᱛᱮᱞᱟ ᱥᱮ ᱥᱚᱴᱷᱤᱠ ᱚᱯᱥᱮᱱ ᱠᱟᱱᱟ, ᱡᱮ 1899 ᱥᱟᱞ ᱨᱮ ᱞᱤᱝᱜᱩᱭᱤᱥᱴᱤᱠ ᱥᱟᱨᱵᱷᱮ ᱚᱯᱷ ᱤᱱᱰᱤᱭᱟ ᱯᱩᱛᱷᱤ ᱫᱚ ᱪᱷᱟᱯᱟ ᱥᱚᱫᱚᱨ ᱟᱠᱟᱱᱟ᱾ ᱦᱮᱸ ᱥᱮ, ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱠᱩᱠᱞᱤ ᱵᱚᱱ ᱧᱮᱞ ᱮᱫᱟ 67 ᱱᱟᱢᱵᱟᱨ ᱠᱩᱠᱞᱤ, ᱡᱮ ᱡᱤᱨᱤᱦᱤᱨᱤ ᱯᱟᱛᱷᱟᱢ ᱫᱚ ᱚᱠᱟ ᱥᱮᱨᱢᱟ ᱠᱷᱚᱱ ᱩᱪᱷᱟᱹᱱ ᱮᱛᱚᱦᱚᱵ ᱟᱠᱟᱱᱟ? 1976, 1977, 1978 ᱟᱨ 1979 ᱥᱟᱞ ᱠᱷᱚᱱ᱾ ᱱᱚᱣᱟ ᱯᱩᱱᱭᱟ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱴᱷᱤᱠᱟ? ᱱᱚᱣᱟ ᱨᱮᱱᱟᱜ ᱥᱚᱴᱷᱤᱠ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱦᱮᱸ ᱥᱮ, 1978 ᱥᱟᱞ ᱠᱷᱚᱱ ᱱᱚᱣᱟ ᱡᱤᱨᱤ ᱦᱤᱨᱤ ᱯᱟᱛᱷᱟᱢ ᱫᱚ ᱩᱪᱷᱟᱹᱱ ᱮᱛᱚᱦᱚᱵ ᱟᱠᱟᱱᱟ᱾ ᱦᱮᱸ ᱥᱮ, ᱚᱯᱥᱮᱱ ᱱᱟᱢᱵᱟᱨ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱱᱚᱰᱮ ᱢᱤᱫᱴᱟᱝ ᱠᱟᱛᱷᱟ ᱢᱮᱱᱟᱜ ᱟᱠᱟᱫᱟ ᱡᱮ ᱥᱟᱦᱤᱛᱛᱚ ᱫᱚ ᱡᱤᱭᱚᱱ ᱨᱮᱱᱟᱜ ᱟᱹᱨᱥᱤ ᱠᱟᱱᱟ, ᱯᱟᱹᱨᱥᱤ ᱨᱮᱱᱟᱜ ᱵᱟᱱᱵᱟᱥᱤ ᱫᱚ ᱵᱟᱝ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱱᱟᱨᱟᱭᱚᱱ ᱥᱚᱨᱮᱱ ᱫᱚᱲᱮ ᱥᱩᱛᱟᱹᱢ, ᱥᱟᱹᱫᱷᱩ ᱨᱟᱢᱪᱟᱸᱫᱽ ᱢᱩᱨᱢᱩ, ᱰᱚᱢᱟᱱ ᱥᱟᱦᱩ ᱥᱚᱢᱤᱨ, ᱟᱫᱤᱛᱛᱚ ᱢᱤᱛᱨᱚ ᱥᱟᱱᱛᱟᱞᱤ᱾ ᱱᱚᱣᱟ ᱨᱮᱱᱟᱜ ᱡᱟᱦᱟᱸ ᱥᱚᱴᱷᱤᱠ ᱚᱯᱥᱮᱱ ᱥᱮ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ, ᱡᱩᱫᱤᱭᱳ ᱱᱚᱣᱟ ᱴᱷᱤᱠ ᱵᱟᱲᱟᱭ ᱵᱟᱹᱱᱩᱜ ᱠᱟᱫᱟ, ᱱᱚᱣᱟ ᱫᱚ ᱥᱤ ᱵᱟᱠᱷᱟᱱ ᱱᱚᱣᱟ ᱰᱤ ᱢᱚᱫᱽᱫᱷᱮ, ᱱᱩᱠᱤᱱ ᱵᱟᱨᱭᱟ ᱢᱚᱫᱽᱫᱷᱮ ᱨᱮ ᱱᱟᱨᱟᱭᱚᱱ ᱥᱚᱨᱮᱱ ᱫᱚᱲᱮ ᱥᱩᱛᱟᱹᱢ ᱟᱨ ᱵᱟᱝᱠᱷᱟᱱ ᱰᱚᱠᱴᱚᱨ ᱰᱚᱢᱟᱱ ᱥᱟᱦᱩ ᱥᱚᱢᱤᱨ ᱜᱮ ᱦᱩᱭᱩᱜ ᱠᱟᱱᱟ᱾ ᱮᱠᱪᱩᱭᱮᱞᱤ ᱱᱚᱣᱟ ᱜᱮ ᱡᱟᱹᱥᱛᱤ ᱠᱟᱭᱛᱮ ᱞᱟᱹᱭ ᱜᱟᱱᱚᱜᱼᱟ, ᱦᱮᱸ ᱥᱮ, ᱱᱩᱭ ᱰᱚᱠᱴᱚᱨ ᱰᱚᱢᱟᱱ ᱥᱟᱦᱩ ᱥᱚᱢᱤᱨ ᱱᱚᱣᱟ ᱠᱟᱛᱷᱟᱭ ᱢᱮᱱ ᱠᱟᱫᱟ ᱢᱚᱱᱮ ᱦᱩᱭᱩᱜ ᱠᱟᱱᱟ᱾ ᱡᱟᱭᱦᱳᱠ, ᱤᱱᱟᱹ ᱯᱚᱨᱮ ᱠᱩᱠᱞᱤ ᱵᱚᱱ ᱧᱮᱞᱟ, ᱫᱤᱵᱟ ᱠᱤᱥᱩᱱ ᱛᱤᱱᱟᱹᱜ ᱥᱮᱨᱢᱟ ᱠᱤᱱ ᱞᱟᱹᱲᱦᱟᱹᱭ ᱞᱮᱫ ᱛᱟᱦᱮᱸ ᱠᱟᱱᱟ? 4 ᱥᱮᱨᱢᱟ, 5 ᱥᱮᱨᱢᱟ, 6 ᱥᱮᱨᱢᱟ ᱟᱨ 7 ᱥᱮᱨᱢᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱚᱯᱥᱮᱱ ᱫᱚ ᱚᱠᱟᱴᱟᱜ ᱠᱟᱱᱟ? ᱦᱮᱸ ᱥᱮ, ᱫᱮᱵᱟ ᱠᱤᱥᱩᱱ ᱫᱚ ᱛᱤᱱᱟᱹᱜ ᱥᱮᱨᱢᱟ ᱠᱤᱱ ᱞᱟᱹᱲᱦᱟᱹᱭ ᱞᱮᱫ ᱠᱟᱱᱟ? ᱱᱚᱣᱟ ᱨᱮᱱᱟᱜ ᱚᱯᱥᱮᱱ ᱫᱚ ᱦᱩᱭᱩᱜ ᱠᱟᱱᱟ ᱵᱤ ᱨᱮᱱᱟᱜ, 5 ᱥᱮᱨᱢᱟ ᱠᱤᱱ ᱞᱟᱹᱲᱦᱟᱹᱭ ᱞᱮᱫ ᱛᱟᱦᱮᱸ ᱠᱟᱱᱟ᱾ ᱦᱮᱸ ᱥᱮ, 5 ᱥᱮᱨᱢᱟ ᱫᱷᱩᱨᱤᱭᱟᱹ ᱠᱤᱱ ᱞᱟᱹᱲᱦᱟᱹᱭ ᱞᱮᱫ ᱛᱟᱦᱮᱸ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 70 ᱨᱮ, ᱡᱮ ᱡᱩᱨᱤ ᱠᱷᱟᱹᱛᱤ ᱜᱟᱭᱟᱱ ᱨᱮ ᱥᱤᱨᱟᱡᱤᱡ ᱵᱚᱠᱚᱛ ᱫᱚ ᱚᱠᱚᱭ ᱠᱟᱱᱟᱭ? ᱦᱮᱸ ᱥᱮ, ᱢᱤᱞᱚᱱ, ᱢᱤᱦᱤᱨ, ᱥᱟᱞᱤᱢ ᱟᱨ ᱥᱚᱢᱚᱞ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱦᱚᱪᱪᱷᱮ ᱢᱤᱦᱤᱨ᱾ ᱥᱤᱨᱟᱡᱽ ᱵᱚᱠᱚᱛ ᱫᱚ ᱦᱩᱭᱩᱜ ᱠᱟᱱᱟᱭ ᱢᱤᱦᱤᱨ᱾ ᱦᱮᱸ, ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 71 ᱨᱮ, ᱡᱮ ᱥᱠᱩᱞ, ᱥᱴᱮᱥᱚᱱ ᱠᱷᱚᱱ ᱥᱴᱮᱥᱚᱱ, ᱥᱴᱩᱞ ᱠᱷᱚᱱ ᱥᱴᱩᱞ ᱮᱢᱟᱱ ᱠᱚᱫᱚ ᱪᱮᱫ ᱠᱚ ᱢᱮᱛᱟᱜ ᱠᱟᱱᱟ? ᱢᱚᱦᱟᱯᱨᱟᱱᱤᱠᱚᱨᱚᱱ, ᱥᱚᱢᱤᱠᱚᱨᱚᱱ, ᱟᱜᱚᱢ ᱟᱨ ᱞᱳᱯ᱾ ᱱᱚᱣᱟ ᱠᱚ ᱢᱩᱫᱽᱨᱮ ᱚᱠᱟᱴᱟᱜ ᱦᱩᱭᱩᱜ ᱠᱟᱱᱟ ᱥᱚᱴᱷᱤᱠ ᱚᱯᱥᱮᱱ ᱥᱮ ᱥᱚᱴᱷᱤᱠ ᱛᱮᱞᱟ ᱠᱟᱱᱟ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ ᱟᱜᱚᱢ ᱦᱤᱡᱩᱜ ᱠᱟᱱᱟ, ᱦᱮᱸ ᱥᱮ, ᱟᱜᱚᱢ ᱢᱟᱱᱮ ᱦᱤᱡᱩᱜ ᱠᱟᱱᱟ ᱢᱤᱫᱴᱟᱝ ᱚᱠᱠᱷᱚᱨ ᱠᱷᱚᱱ ᱱᱚᱰᱮ ᱡᱟᱦᱟᱸ ᱤ ᱦᱤᱡᱩᱜ ᱠᱟᱱᱟ, ᱱᱚᱰᱮ ᱦᱩᱭᱩᱜ ᱠᱟᱱᱟ ᱥᱴᱮᱥᱚᱱ ᱦᱤᱡᱩᱜ ᱠᱟᱱᱟ, ᱥᱴᱩᱞ ᱦᱤᱡᱩᱜ ᱠᱟᱱᱟ, ᱫᱚ ᱦᱤᱡᱩᱜ ᱠᱟᱱᱟ ᱟᱜᱚᱢ ᱢᱟᱱᱮ ᱞᱟᱜᱟᱜ ᱠᱟᱱᱟ ᱥᱮ ᱦᱤᱡᱩᱜ ᱠᱟᱱᱟ, ᱮᱵᱚᱝ ᱱᱚᱣᱟ ᱫᱚ ᱞᱟᱦᱟᱨᱮ ᱵᱟᱹᱭᱥᱟᱹᱜ ᱠᱟᱱᱟ, ᱦᱤᱡᱩᱜ ᱠᱟᱱᱟ ᱞᱳᱯ, ᱞᱳᱯ ᱢᱟᱱᱮ ᱫᱚ ᱢᱩᱪᱟᱹᱫ ᱩᱛᱟᱹᱨᱚᱜ ᱠᱟᱱᱟ, ᱢᱟᱱᱮ ᱵᱟᱝ ᱚᱪᱚᱜᱚᱜ ᱠᱟᱱᱟ, ᱥᱚᱢᱤᱠᱚᱨᱚᱱ ᱟᱨ ᱢᱚᱦᱟᱯᱨᱟᱱᱤᱠᱚᱨᱚᱱ᱾ ᱫᱚ ᱱᱚᱣᱟ ᱚᱯᱥᱮᱱ ᱱᱚᱢᱵᱚᱨ ᱱᱚᱣᱟᱴᱟᱜ ᱜᱮ ᱟᱥᱟ ᱠᱚᱨᱤ ᱴᱷᱤᱠ ᱚᱯᱥᱮᱱ ᱠᱟᱱᱟ, ᱦᱮᱸ ᱥᱮ᱾ ᱤᱱᱟᱹ ᱯᱚᱨᱮ 72 ᱱᱟᱢᱵᱟᱨ ᱨᱮ ᱪᱮᱫ ᱢᱮᱱᱟᱜᱼᱟ? ᱵᱟᱡᱟᱨ ᱰᱩᱝᱨᱤ ᱫᱚ ᱚᱠᱟ ᱡᱮᱞᱟ ᱨᱮ ᱢᱮᱱᱟᱜ ᱟᱠᱟᱫᱟ? ᱜᱳᱰᱰᱳ ᱨᱮ, ᱰᱩᱢᱠᱟᱹ ᱨᱮ, ᱥᱟᱦᱮᱵᱽᱜᱚᱸᱡᱽ ᱨᱮ ᱟᱨ ᱵᱤᱨᱵᱷᱩᱢ ᱨᱮ᱾ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮ ᱦᱩᱭᱩᱜ ᱠᱟᱱᱟ, ᱵᱤᱨᱵᱷᱩᱢ ᱨᱮ ᱢᱮᱱᱟᱜ ᱟᱠᱟᱫᱟ ᱵᱟᱡᱟᱨ ᱰᱩᱝᱨᱤ ᱫᱚ᱾ ᱤᱱᱟᱹ ᱯᱚᱨᱮ ᱫᱟᱢᱤᱱᱤ ᱠᱳᱦᱳ ᱨᱮ ᱥᱟᱱᱛᱟᱲ ᱠᱚ ᱚᱠᱟ ᱥᱮᱨᱢᱟ ᱠᱷᱚᱱ ᱜᱤᱨᱟᱹᱵᱟᱹᱥᱤ ᱠᱚ ᱮᱛᱚᱦᱚᱵ ᱞᱮᱫᱟ? ᱚᱯᱥᱮᱱ A ᱨᱮ 1779, 1759, 1790 ᱟᱨ 1808 ᱠᱷᱚᱱᱟᱜ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 73 C, ᱵᱟᱠᱷᱟᱱ ᱱᱚᱣᱟ ᱫᱚ A ᱦᱩᱭᱩᱜᱼᱟ, ᱦᱮᱸ ᱥᱮ᱾ ᱱᱚᱣᱟ ᱠᱤᱱ ᱵᱟᱨᱭᱟ ᱢᱚᱫᱽᱫᱷᱮ ᱨᱮ ᱚᱯᱥᱮᱱ ᱨᱮ ᱢᱤᱫᱴᱟᱝ ᱠᱟᱹᱴᱤᱡ ᱦᱤᱲᱤᱡ ᱢᱮᱱᱟᱜ ᱟᱠᱟᱫᱟ, ᱚᱠᱟᱴᱟᱜ ᱴᱷᱤᱠ ᱠᱟᱱᱟ ᱵᱟᱝ ᱵᱩᱡᱷᱟᱹᱜᱚᱜ ᱠᱟᱱᱟ᱾ ᱡᱟᱭᱦᱳᱠ, ᱱᱚᱣᱟ C ᱵᱟᱠᱷᱟᱱ A, ᱱᱚᱣᱟ ᱠᱤᱱ ᱢᱚᱫᱽᱫᱷᱮ ᱨᱮ ᱡᱟᱦᱟᱸᱴᱟᱜ ᱜᱮ ᱢᱤᱫᱴᱟᱝ ᱚᱯᱥᱮᱱ ᱦᱩᱭ ᱫᱟᱲᱮᱭᱟᱜᱼᱟ᱾ ᱟᱪᱪᱷᱟ, ᱤᱱᱟᱹ ᱯᱚᱨᱮ ᱵᱚᱱ ᱧᱮᱞᱟ ᱡᱮ ᱪᱮᱫ ᱞᱮᱫᱟᱭ 74 ᱨᱮ ᱥᱟᱱᱛᱟᱲᱤ ᱯᱟᱹᱨᱥᱤ ᱫᱚ ᱚᱠᱟ ᱞᱮᱠᱟᱱᱟᱜ ᱯᱟᱹᱨᱥᱤ ᱵᱟᱝ ᱠᱟᱱᱟ? ᱯᱩᱨᱵᱚ ᱡᱳᱜᱟᱛᱛᱚᱠ, ᱚᱱᱛᱚ ᱡᱳᱜᱟᱛᱛᱚᱠ, ᱢᱚᱫᱽᱫᱷᱚ ᱡᱳᱜᱟᱛᱛᱚᱠ ᱟᱨ ᱥᱚᱨᱵᱚ ᱡᱳᱜᱟᱛᱛᱚᱠ᱾ ᱱᱚᱣᱟ ᱫᱚ ᱦᱩᱭᱩᱜ ᱠᱟᱱᱟ, ᱱᱚᱣᱟᱴᱟᱜ ᱵᱟᱝ ᱦᱩᱭ ᱫᱟᱲᱮᱭᱟᱜᱼᱟ, ᱥᱚᱨᱵᱚ ᱡᱳᱜᱟᱛᱛᱚᱠ ᱫᱚ ᱵᱟᱝ ᱠᱟᱱᱟ ᱥᱟᱱᱛᱟᱲᱤ ᱯᱟᱹᱨᱥᱤ ᱫᱚ, ᱦᱮᱸ ᱥᱮ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ 75 ᱨᱮ ᱡᱮ ᱢᱮᱦᱱᱚᱛᱤ ᱛᱮ ᱠᱟᱹᱢᱤ ᱞᱮᱠᱷᱟᱱ ᱡᱮᱛᱮᱭᱟᱜ ᱜᱮ ᱧᱟᱢᱚᱜᱼᱟ, ᱱᱚᱣᱟ ᱠᱟᱛᱷᱟ ᱚᱠᱟᱴᱟᱜ ᱠᱟᱭᱛᱩᱠ ᱨᱮᱭᱟᱜ ᱠᱷᱟᱹᱴᱤ ᱢᱮᱱᱮᱛ ᱠᱟᱱᱟ? ᱥᱟᱦᱟᱣ ᱠᱷᱟᱱᱮᱢ ᱞᱟᱦᱟᱜ ᱜᱮᱭᱟ, ᱮᱨᱟᱜ ᱜᱮᱠᱚ ᱤᱨᱟ, ᱞᱟᱲᱟᱣ ᱠᱷᱟᱱᱮᱢ ᱯᱟᱲᱟᱣ ᱜᱮᱭᱟ, ᱟᱨ ᱥᱟᱦᱟᱣ ᱠᱷᱟᱱᱮᱢ ᱞᱟᱦᱟᱜ ᱜᱮᱭᱟ᱾ ᱦᱮᱸ ᱥᱮ? ᱱᱚᱣᱟ ᱨᱮᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ ᱦᱩᱭᱩᱜ ᱠᱟᱱᱟ ᱴᱷᱤᱠ ᱚᱯᱥᱮᱱ ᱥᱮ ᱥᱚᱴᱷᱤᱠ ᱞᱟᱹᱱᱟᱹᱭ ᱠᱟᱱᱟ᱾ ᱱᱚᱣᱟᱴᱟᱜ ᱚᱯᱥᱮᱱ C ᱨᱮᱱᱟᱜ ᱦᱩᱭᱩᱜ ᱠᱟᱱᱟ, ᱦᱮᱸ, ᱞᱟᱲᱟᱣ ᱠᱷᱟᱱᱮᱢ ᱯᱟᱲᱟᱣ ᱜᱮᱭᱟ᱾ ᱡᱮᱦᱮᱛᱩ ᱱᱚᱰᱮ ᱫᱚᱭ ᱠᱟᱹᱢᱤ ᱞᱮᱠᱷᱟᱱ ᱡᱮᱛᱮᱭᱟᱜ ᱧᱟᱢᱚᱜ ᱜᱮᱭᱟ, ᱛᱟᱨ ᱢᱟᱱᱮ ᱞᱟᱲᱟᱣ ᱠᱷᱟᱱᱮᱢ ᱯᱟᱲᱟᱣ ᱜᱮᱭᱟ, ᱡᱩᱫᱤᱢ ᱠᱟᱹᱢᱤᱭᱟ ᱟᱢᱮᱢ ᱧᱟᱢ ᱜᱮᱭᱟ᱾ ᱚᱱᱟ ᱞᱮᱠᱟᱛᱮ ᱚᱯᱥᱮᱱ C ᱨᱮᱭᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨᱮ ᱵᱚᱱ ᱧᱮᱞ ᱮᱫᱟ 76 ᱨᱮ ᱨᱤᱛᱤ ᱞᱮᱠᱟᱛᱮ ᱱᱚᱣᱟ ᱫᱚ ᱚᱠᱟ ᱪᱷᱟᱸᱫᱟ ᱠᱟᱱᱟ? ᱛᱮᱦᱮᱧ ᱯᱮᱲᱟ ᱛᱟᱦᱮᱱ ᱯᱮᱥᱮ ᱛᱮᱦᱮᱧ ᱛᱚᱣᱟ ᱫᱟᱠᱟ, ᱜᱟᱯᱟ ᱯᱮᱲᱟ ᱛᱟᱦᱮᱱ ᱯᱮᱥᱮ ᱜᱟᱯᱟ ᱡᱤᱞ ᱫᱟᱠᱟ᱾ ᱱᱚᱣᱟ ᱫᱚ ᱚᱠᱟᱴᱟᱜ, ᱠᱚᱞᱟᱵᱤᱛᱛᱚ ᱨᱤᱛᱤ, ᱢᱤᱥᱨᱚ ᱵᱤᱛᱛᱚ ᱨᱤᱛᱤ ᱟᱨ ᱫᱚᱞᱚᱵᱤᱛᱛᱚ ᱨᱤᱛᱤ ᱨᱮᱱᱟᱜ ᱫᱟᱹᱭᱠᱟᱹ ᱠᱟᱱᱟ᱾ ᱦᱮᱸ ᱥᱮ, ᱱᱚᱣᱟ ᱟᱨ ᱛᱟᱨᱯᱚᱨ D ᱨᱮᱱᱟᱜ ᱫᱚ ᱯᱚᱭᱟᱨ᱾ ᱯᱚᱭᱟᱨ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ᱾ ᱤᱱᱟᱹ ᱯᱚᱨᱮ ᱠᱩᱠᱞᱤ ᱱᱟᱢᱵᱟᱨ ᱦᱩᱭᱩᱜ ᱠᱟᱱᱟ 77 ᱨᱮ, ᱡᱮ ᱯᱟᱹᱨᱥᱤ ᱫᱚ ᱨᱩᱯ ᱥᱮ ᱢᱩᱴᱷᱟᱹᱱ ᱞᱮᱠᱟᱛᱮ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱯᱟᱹᱨᱥᱤ ᱫᱚ ᱨᱩᱯ ᱥᱮ ᱢᱩᱴᱷᱟᱹᱱ ᱞᱮᱠᱟᱛᱮ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱯᱮᱭᱟ ᱛᱮ, ᱯᱮ ᱦᱟᱹᱴᱤᱧ ᱛᱮ, ᱯᱩᱱ ᱦᱟᱹᱴᱤᱧ ᱛᱮ, ᱵᱟᱨ ᱦᱟᱹᱴᱤᱧ ᱛᱮ ᱟᱨ ᱢᱚᱬᱮ ᱦᱟᱹᱴᱤᱧ ᱛᱮ᱾ ᱯᱟᱹᱨᱥᱤ ᱫᱚ ᱵᱟᱨ ᱦᱟᱹᱴᱤᱧ ᱛᱮᱜᱮ ᱦᱟᱹᱴᱤᱧ ᱟᱠᱟᱱᱟ, ᱵᱟᱨᱭᱟ, ᱦᱮᱸ ᱥᱮ᱾ ᱚᱯᱥᱮᱱ ᱱᱟᱢᱵᱟᱨ ᱥᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱵᱚᱱ ᱱᱚᱰᱮ ᱵᱚᱱ ᱧᱮᱞ ᱮᱫᱟ ᱡᱮ ᱥᱟᱹᱨᱤ ᱫᱷᱚᱨᱚᱢ ᱥᱮᱨᱮᱧ ᱯᱩᱛᱷᱤ ᱨᱮᱱᱟᱜ ᱫᱚᱥᱟᱨ ᱦᱟᱹᱴᱤᱧ ᱫᱚ ᱛᱤᱥ ᱩᱪᱷᱟᱹᱱ ᱟᱠᱟᱱᱟ? ᱥᱟᱹᱨᱤ ᱫᱷᱚᱨᱚᱢ ᱥᱮᱨᱮᱧ ᱯᱩᱛᱷᱤ ᱨᱮᱱᱟᱜ ᱫᱚᱥᱟᱨ ᱦᱟᱹᱴᱤᱧ ᱫᱚ ᱛᱤᱥ ᱩᱪᱷᱟᱹᱱ ᱟᱠᱟᱱᱟ? 1972 ᱨᱮ, 1971 ᱨᱮ, 1995 ᱨᱮ ᱟᱨ 1991 ᱥᱟᱞ ᱨᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱦᱩᱭᱩᱜ ᱠᱟᱱᱟ 1972 ᱥᱟᱞ ᱨᱮ᱾ ᱥᱟᱹᱨᱤ ᱫᱷᱚᱨᱚᱢ ᱥᱮᱨᱮᱧ ᱯᱩᱛᱷᱤ ᱫᱚᱥᱟᱨ ᱦᱟᱹᱴᱤᱧ ᱫᱚ 1972 ᱥᱟᱞ ᱨᱮ ᱪᱷᱟᱯᱟ ᱥᱚᱫᱚᱨ ᱟᱠᱟᱱᱟ ᱥᱮ ᱩᱪᱷᱟᱹᱱ ᱥᱚᱫᱚᱨ ᱟᱠᱟᱱᱟ᱾ ᱤᱱᱟᱹ ᱯᱚᱨ ᱠᱩᱠᱞᱤ ᱱᱟᱢᱵᱟᱨ ᱵᱚᱱ ᱧᱮᱞᱟ ᱡᱮ ᱟᱱᱛᱩ ᱵᱟᱦᱟ ᱢᱟᱞᱟ ᱯᱩᱛᱷᱤ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱦᱮᱸ ᱥᱮ, ᱛᱮᱡᱽ ᱱᱟᱨᱟᱭᱚᱱ ᱢᱩᱨᱢᱩ, ᱞᱚᱠᱠᱷᱤ ᱱᱟᱨᱟᱭᱚᱱ ᱢᱩᱨᱢᱩ, ᱨᱩᱯ ᱱᱟᱨᱟᱭᱚᱱ ᱦᱮᱢᱵᱨᱚᱢ ᱟᱨ ᱤᱱᱫᱨᱚ ᱱᱟᱨᱟᱭᱚᱱ ᱢᱩᱨᱢᱩ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱛᱮᱡᱽ ᱱᱟᱨᱟᱭᱚᱱ ᱢᱩᱨᱢᱩ᱾ ᱦᱮᱸ ᱥᱮ, ᱛᱮᱡᱽ ᱱᱟᱨᱟᱭᱚᱱ ᱢᱩᱨᱢᱩ᱾ ᱢᱮᱱᱫᱚ ᱟᱱᱛᱩ ᱵᱟᱦᱟ ᱢᱟᱞᱟ ᱯᱩᱛᱷᱤ ᱨᱮᱱ ᱚᱱᱚᱬᱦᱤᱭᱟᱹ ᱫᱚ ᱠᱟᱱᱟᱭ ᱛᱮᱡᱽ ᱱᱟᱨᱟᱭᱚᱱ ᱢᱩᱨᱢᱩ᱾ ᱚᱯᱥᱮᱱ ᱮ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨᱮ ᱵᱚᱱ ᱧᱮᱞᱟ ᱢᱩᱪᱟᱹᱫ ᱠᱩᱠᱞᱤ ᱡᱮ ᱵᱮᱫᱤᱭᱟ ᱯᱟᱹᱨᱥᱤ ᱨᱮᱱ ᱦᱚᱲᱟᱜ ᱪᱤᱱᱦᱟᱹ ᱫᱚ ᱪᱮᱫ ᱠᱟᱱᱟ? ᱦᱩᱫᱟᱹᱲ, ᱰᱷᱮᱨᱟ, ᱦᱟᱯᱟ ᱟᱨ ᱯᱟᱞᱠᱤ᱾ ᱦᱮᱸ ᱥᱮ, ᱵᱮᱫᱤᱭᱟ ᱯᱟᱹᱨᱥᱤ ᱨᱮᱱ ᱦᱚᱲᱟᱜ ᱪᱤᱱᱦᱟᱹ ᱫᱚ ᱪᱮᱫ ᱠᱟᱱᱟ? ᱚᱯᱥᱮᱱ ᱱᱟᱢᱵᱟᱨ ᱮ ᱨᱮᱱᱟᱜ ᱦᱩᱭᱩᱜ ᱠᱟᱱᱟ ᱦᱩᱫᱟᱹᱲ᱾ ᱱᱚᱣᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱢᱟ ᱮᱱᱠᱷᱟᱱ ᱱᱚᱝᱠᱟ ᱞᱮᱠᱟ ᱛᱮᱜᱮ ᱟᱨ ᱢᱤᱫ ᱫᱷᱟᱣ ᱟᱨ ᱢᱤᱫᱴᱟᱝ ᱮᱱᱟᱞᱟᱭᱥᱤᱥ ᱥᱮᱴ ᱦᱩᱭᱩᱜᱼᱟ, ᱯᱟᱨᱴ ᱦᱩᱭᱩᱜᱼᱟ, ᱡᱟᱦᱟᱸ ᱫᱚ ᱦᱩᱭᱩᱜ ᱠᱟᱱᱟ 81 ᱠᱷᱚᱱᱟᱜ ᱡᱟᱦᱟᱸ ᱫᱚ 100 ᱫᱷᱟᱹᱨᱤᱡ ᱯᱚᱨᱡᱚᱱᱛᱚ᱾ ᱦᱮᱸ ᱥᱮ, ᱤᱱᱟᱹ ᱫᱚ ᱱᱟᱠᱷᱟᱱ ᱢᱟᱸᱡᱟᱱ ᱨᱮᱱᱟᱜ ᱵᱷᱤᱰᱤᱭᱳ ᱨᱮᱯᱮ ᱧᱟᱢᱟ᱾ ᱚᱱᱟ ᱞᱮᱠᱟᱛᱮ ᱱᱤᱛᱚᱜ ᱫᱚ ᱱᱚᱰᱮ ᱜᱤᱧ ᱢᱩᱪᱟᱹᱫ ᱮᱫᱟ, ᱡᱮ ᱡᱟᱦᱟᱸ ᱫᱚ 61 ᱠᱷᱚᱱᱟᱜ 80 ᱯᱚᱨᱡᱚᱱᱛᱚ ᱡᱟᱦᱟᱸ ᱠᱩᱠᱞᱤ ᱛᱮᱞᱟ ᱮᱱᱟᱞᱟᱭᱥᱤᱥ ᱦᱩᱭᱱᱟ, ᱚᱱᱟ ᱠᱚᱜᱮ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱵᱮᱥᱤ ᱵᱟᱝ ᱡᱟᱹᱥᱛᱤ ᱵᱤᱞᱚᱢ ᱠᱟᱛᱮᱫ ᱱᱚᱰᱮ ᱜᱤᱧ ᱢᱩᱪᱟᱹᱫ ᱮᱫᱟ᱾